ᱮᱸᱜᱟᱛᱮ, ᱚᱠᱟᱭᱮᱱᱟᱭ ᱱᱩᱭ ᱜᱤᱫᱽᱨᱟᱹ ᱫᱚ? ᱮᱱᱟᱝ ᱨᱮ ᱛᱩᱲᱤ ᱥᱩᱱᱩᱢ ᱟᱹᱜᱩᱧ ᱵᱷᱮᱡᱟ ᱠᱮᱫᱮᱭᱟ ᱫᱚᱠᱟᱱ ᱛᱮ, ᱱᱤᱛᱚᱝ ᱦᱚᱸ ᱵᱟᱭ ᱦᱮᱡ ᱞᱮᱱᱟ᱾ ᱪᱮᱫ ᱛᱤᱧ ᱵᱷᱟᱡᱟᱭᱟ ᱟᱹᱲᱩ? ᱟᱨᱦᱚᱸ ᱠᱟᱹᱢᱤ ᱪᱟᱞᱟᱜ ᱨᱮᱭᱟᱜ ᱢᱮᱱᱟᱜᱼᱟ᱾ ᱚᱱᱟᱛᱮ ᱜᱤᱫᱽᱨᱟᱹ ᱠᱚ ᱟᱞᱚᱢ ᱵᱷᱮᱡᱟ ᱠᱚᱣᱟ, ᱱᱤᱡᱮ ᱜᱮ ᱪᱟᱞᱟᱜ ᱢᱮ᱾ ᱥᱩᱨ ᱨᱮ ᱫᱚᱠᱟᱱ ᱢᱮᱱᱟᱜᱼᱟ, ᱮᱱ ᱨᱮᱦᱚᱸ ᱵᱟᱭ ᱟᱹᱜᱩ ᱫᱟᱲᱮᱭᱟᱜ ᱠᱟᱱᱟ ᱱᱤᱛ ᱦᱚᱸ᱾ ᱚᱠᱟᱭᱮᱱᱟᱭ ᱟᱢ ᱨᱟᱹᱛᱩ? ᱞᱚᱜᱚᱱ ᱦᱤᱡᱩᱜ ᱢᱮᱥᱮ᱾ ᱠᱟᱹᱢᱤ ᱟᱨᱦᱚᱸᱧ ᱛᱟᱭᱚᱢᱚᱜ ᱠᱟᱱ ᱫᱚ᱾ ᱱᱚᱣᱟ ᱠᱟᱹᱲᱪᱩ ᱦᱚᱸᱧ ᱥᱟᱵ ᱟᱠᱟᱫ, ᱥᱟᱵ ᱟᱠᱟᱫᱟᱹᱧ᱾ ᱪᱩᱞᱦᱟᱹ ᱥᱮᱸᱜᱮᱞ ᱦᱚᱸ ᱯᱟᱞᱮᱱ ᱟᱨᱦᱚᱸ ᱤᱬᱤᱡᱚᱜ ᱠᱟᱱᱟ᱾ ᱚᱠᱚᱭ ᱵᱟᱲᱟᱭᱟ ᱛᱩᱲᱤ ᱥᱩᱱᱩᱢ ᱪᱟᱵᱟ ᱟᱠᱟᱱᱟ᱾ ᱱᱚᱛᱮ ᱩᱛᱩᱧ ᱪᱚᱸᱫᱟᱭ ᱵᱤᱫᱟᱹᱞ ᱫᱚ ᱥᱩᱱᱩᱢ ᱫᱚ ᱵᱟᱹᱱᱩᱜ᱾ ᱮᱸᱜᱟᱛᱮ, ᱨᱟᱹᱛᱩ ᱟᱡ ᱟᱭᱳ ᱦᱚᱸ ᱢᱤᱫ ᱦᱟᱴ ᱦᱩᱭᱱᱟ, ᱟᱠᱚ ᱚᱲᱟᱜ ᱮ ᱪᱟᱞᱟᱣ ᱟᱠᱟᱱᱟ᱾ ᱦᱮᱡ ᱜᱮ ᱵᱟᱭ ᱦᱤᱡᱩᱜ ᱠᱟᱱᱟ᱾ ᱯᱷᱳᱱ ᱯᱷᱳᱱ ᱛᱮᱢ ᱯᱷᱳᱱ ᱞᱟᱸᱜᱟᱜᱼᱟ, ᱮᱱᱦᱚᱸ ᱠᱟᱛᱷᱟ ᱜᱮ ᱵᱟᱭ ᱟᱸᱡᱚᱢᱟ᱾ ᱚᱱᱟᱛᱮ ᱮᱨᱟ ᱠᱚᱫᱚ ᱟᱠᱚ ᱚᱲᱟᱜ ᱫᱚ ᱟᱞᱚᱢ ᱪᱟᱞᱟᱣ ᱦᱚᱪᱚ ᱟᱠᱚᱣᱟ᱾ ᱢᱤᱫ ᱫᱷᱟᱣ ᱡᱩᱫᱤ ᱠᱚ ᱪᱟᱞᱟᱣ ᱟᱠᱟᱱᱟ, ᱚᱲᱟᱜ ᱦᱤᱡᱩᱜ ᱥᱮᱫ ᱜᱮ ᱵᱟᱠᱚ ᱨᱚᱲᱟ᱾ ᱚᱱᱮ ᱠᱟᱛᱷᱟ ᱜᱮ᱾ ᱪᱤᱞᱤᱭᱟ, ᱦᱮᱡ ᱮᱱᱟᱢ? ᱩᱠᱩᱨᱤᱡ ᱥᱩᱱᱩᱢ ᱫᱚ? ᱛᱩᱲᱤ ᱥᱩᱱᱩᱢ ᱟᱹᱜᱩᱧ ᱢᱮᱛᱟᱫ ᱢᱮ ᱛᱟᱦᱮᱸᱫ ᱫᱚ, ᱩᱠᱩᱨᱤᱡ? ᱮ ᱵᱟ, ᱠᱟᱹᱴᱤᱡ ᱵᱤᱞᱚᱢ ᱧᱚᱜ ᱮᱱᱟ᱾ ᱵᱤᱞᱚᱢ ᱧᱚᱜ ᱮᱱᱟ ᱵᱟᱝ? ᱪᱤᱠᱟᱹᱜ ᱠᱟᱱᱟᱭᱟᱢ? ᱮ ᱵᱟ, ᱵᱮᱨᱤᱝ ᱡᱟᱢ ᱧᱚᱜ ᱟᱠᱟᱱᱟ᱾ ᱵᱮᱨᱤᱝ ᱡᱟᱢ ᱟᱠᱟᱱᱟ? ᱥᱚᱡᱷᱮᱭᱮᱱᱟ ᱛᱚ ᱱᱤᱛᱚᱝ ᱫᱚ? ᱱᱤᱛᱚᱝ ᱥᱚᱡᱷᱮ ᱩᱛᱟᱹᱨ ᱮᱱᱟ᱾ ᱥᱚᱡᱷᱮ ᱩᱛᱟᱹᱨ ᱮᱱᱟ? ᱮᱱᱟᱝ ᱫᱷᱟᱨᱟ ᱫᱟᱞ ᱠᱮᱫ ᱠᱷᱟᱱ ᱮᱱᱟᱝ ᱨᱮ ᱥᱚᱡᱷᱮ ᱠᱚᱜᱼᱟ᱾ ᱥᱩᱱᱩᱢ ᱫᱚ ᱩᱠᱩᱨᱤᱡ? ᱮ ᱵᱟ, ᱥᱩᱱᱩᱢ ᱠᱤᱨᱤᱧ ᱠᱷᱚᱱᱤᱧ ᱦᱤᱡᱩᱜ ᱠᱟᱱ ᱛᱟᱦᱮᱸᱫ, ᱦᱚᱨ ᱨᱮ ᱢᱚᱬᱮ ᱜᱚᱴᱟᱝ ᱜᱤᱫᱽᱨᱟᱹ ᱠᱚ ᱮᱥᱮᱫ ᱠᱤᱫᱤᱧᱟ ᱟᱨ ᱠᱚ ᱢᱤᱛᱟᱹᱧ ᱠᱟᱱᱟ, "ᱫᱟ ᱚᱱᱟ ᱥᱩᱱᱩᱢ᱾" ᱟᱫᱚᱢ ᱮᱢᱟᱫ ᱠᱚᱣᱟ? ᱵᱟᱝᱟ, ᱵᱟᱝᱟ, ᱵᱟᱹᱧ ᱮᱢ ᱟᱠᱟᱫ ᱠᱚᱣᱟ᱾ ᱚᱱᱟ ᱫᱚ ᱤᱧᱟᱹᱜ ᱵᱚᱦᱚᱜ ᱨᱤᱧ ᱚᱡᱚᱜ ᱠᱮᱜᱼᱟ᱾ ᱮ ᱵᱟᱵᱟ ᱨᱮ᱾ ᱟᱫᱚᱧ ᱢᱮᱛᱟ ᱠᱚ ᱠᱟᱱᱟ, "ᱱᱮ, ᱤᱫᱤ ᱯᱮ᱾" ᱮ ᱵᱟᱵᱟ ᱨᱮ, ᱵᱩᱰᱟᱹᱣ ᱠᱮᱜᱼᱟᱢ᱾ ᱤᱱᱟᱹ ᱛᱟᱭᱚᱢ ᱪᱮᱫ ᱪᱤᱠᱟᱹᱭᱮᱱᱟ? ᱤᱱᱟᱹ ᱛᱟᱭᱚᱢ ᱪᱮᱫ ᱪᱤᱠᱟᱹᱜᱼᱟ? ᱡᱮᱛᱮ ᱦᱚᱲ ᱦᱮᱡ ᱠᱟᱛᱮ ᱠᱚ ᱢᱟᱨ ᱠᱤᱫᱤᱧᱟ᱾ ᱦᱚᱲ ᱦᱮᱡ ᱠᱟᱛᱮ ᱠᱚ ᱢᱟᱨ ᱠᱮᱫ ᱢᱮᱭᱟ? ᱤᱧ ᱦᱚᱧ ᱢᱮᱛᱟ ᱠᱚ ᱠᱟᱱᱟ, "ᱫᱚᱢ ᱢᱮᱱᱟᱜ ᱠᱷᱟᱱ ᱢᱤᱢᱤᱫ ᱦᱚᱲ ᱠᱟᱛᱮ ᱦᱤᱡᱩᱜ ᱯᱮ᱾" ᱦᱮᱸ, ᱤᱱᱟᱹ ᱛᱟᱭᱚᱢ? ᱤᱱᱟᱹ ᱛᱟᱭᱚᱢ ᱢᱤᱢᱤᱫ ᱦᱚᱲ ᱠᱟᱛᱮ ᱦᱮᱡ ᱠᱟᱛᱮ ᱠᱚ ᱢᱟᱨ ᱠᱤᱫᱤᱧᱟ᱾ ᱢᱤᱢᱤᱫ ᱦᱚᱲ ᱦᱮᱡ ᱠᱟᱛᱮ ᱠᱚ ᱢᱟᱨ ᱠᱮᱫ ᱢᱮᱭᱟ? ᱦᱳᱭ᱾ ᱮ ᱵᱟ, ᱡᱚᱛᱚ ᱦᱚᱲ ᱛᱮ ᱢᱮᱥᱟ ᱠᱟᱛᱮ 247 ᱛᱷᱚᱨ ᱠᱚ ᱪᱮᱴᱟ ᱟᱠᱟᱫᱤᱧᱟ᱾ ᱵᱮᱦᱩᱥ ᱵᱟ ᱵᱟᱠᱚ ᱵᱮᱦᱩᱥ ᱦᱚᱪᱚᱧ ᱠᱟᱱᱟ, ᱵᱮᱦᱩᱥᱚᱜ ᱠᱟᱱ ᱠᱷᱟᱱᱤᱧ ᱫᱟᱜ ᱛᱤᱨᱯᱤ ᱠᱟᱛᱮ ᱠᱚ ᱮᱵᱷᱮᱱᱤᱧ ᱠᱟᱱᱟ ᱟᱨ ᱠᱚ ᱫᱟᱞᱤᱧ ᱠᱟᱱᱟ᱾ ᱯᱟᱹᱛᱭᱟᱹᱣ ᱢᱮ ᱵᱟ, ᱞᱮᱠᱷᱟ ᱞᱮᱠᱷᱟ 247 ᱛᱷᱚᱨ ᱠᱚ ᱠᱟᱹᱲᱟᱹᱭ ᱠᱤᱫᱤᱧᱟ᱾ 247 ᱛᱷᱚᱨ ᱠᱚ ᱠᱟᱹᱲᱟᱹᱭ ᱠᱮᱫ ᱢᱮᱭᱟ? ᱦᱳᱭ᱾ ᱤᱧ ᱫᱚ ᱮᱱᱟᱝ ᱠᱷᱚᱱᱟᱜ ᱤᱧ ᱛᱟᱺᱜᱤ ᱟᱠᱟᱫ ᱢᱮᱭᱟ, ᱟᱢᱟᱜ ᱫᱚ ᱫᱮᱠᱷᱟ ᱫᱚᱨᱥᱚᱱ ᱜᱮ ᱵᱟᱝᱟ᱾ ᱛᱤᱱ ᱨᱮᱢ ᱦᱤᱡᱩᱜ ᱟᱹᱧ ᱢᱮᱱᱮᱜᱼᱟ, ᱟᱢᱮᱢ ᱦᱮᱡ ᱞᱮᱱᱠᱷᱟᱱ ᱟᱹᱲᱩ ᱞᱟᱝ ᱵᱷᱟᱡᱟᱭᱟ, ᱫᱟᱠᱟ ᱡᱚᱢ ᱠᱟᱛᱮ ᱤᱧ ᱫᱚ ᱠᱟᱹᱢᱤᱧ ᱪᱟᱞᱟᱜᱼᱟ᱾ ᱟᱢᱟᱜ ᱫᱚ ᱫᱮᱠᱷᱟ ᱜᱮ ᱵᱟᱝᱟ᱾ ᱮ ᱵᱟ, ᱤᱧᱟᱹᱜ ᱵᱚᱦᱚᱜ ᱨᱮ ᱠᱚᱨᱚᱭ ᱜᱟᱥᱟᱣ ᱢᱮ, ᱠᱚᱨᱚᱭ ᱨᱮ ᱥᱩᱱᱩᱢ ᱞᱟᱴᱷᱟ ᱞᱮᱠᱷᱟᱱ ᱚᱱᱟᱛᱮ ᱟᱹᱞᱩ ᱞᱟᱝ ᱵᱷᱟᱡᱟᱭᱟ᱾ ᱦᱮᱸ, ᱟᱢᱟᱜ ᱵᱚᱦᱚᱜ ᱨᱮ ᱠᱚᱨᱚᱭ ᱞᱟᱝ ᱜᱟᱥᱟᱣᱟ, ᱮᱱᱠᱷᱟᱱ ᱠᱚᱨᱚᱭ ᱨᱮ ᱥᱩᱱᱩᱢ ᱞᱟᱴᱷᱟᱜᱼᱟ, ᱟᱫᱚ ᱟᱹᱲᱩ ᱞᱟᱝ ᱵᱷᱟᱡᱟᱭᱟ᱾ ᱟᱹᱰᱤ ᱪᱮᱦᱨᱟ ᱵᱩᱫᱽᱫᱷᱤᱢ ᱞᱟᱹᱭᱮᱫ ᱫᱚ, ᱵᱚᱫᱢᱟᱥ ᱠᱟᱹᱦᱤ ᱠᱷᱟᱱ᱾ ᱟᱢ ᱫᱚ ᱢᱤᱫᱴᱤᱡ ᱮᱠ ᱱᱚᱢᱵᱚᱨ ᱠᱩᱲᱟᱝᱜᱟᱨ ᱠᱟᱱᱟᱢ᱾ ᱮ ᱨᱟᱛᱩ, ᱨᱟᱛᱩ, ᱚᱠᱟᱭᱮᱱᱟᱢ? ᱮ ᱨᱟᱛᱩ, ᱨᱟᱛᱩ! ᱪᱮᱫ ᱠᱟᱛᱷᱟ ᱛᱟᱨᱟᱥ ᱵᱟᱹᱵᱩ? ᱨᱟᱹᱛᱩᱢ ᱧᱟᱢᱮ ᱠᱟᱱᱟ? ᱚᱠᱟᱭᱮᱱᱟ ᱮᱸᱜᱟᱛᱮ ᱨᱟᱹᱛᱩ? ᱮ ᱨᱟᱹᱛᱩ, ᱦᱤᱡᱩᱜ ᱢᱮ᱾ ᱡᱚᱦᱟᱨ ᱜᱮ ᱛᱟᱨᱟᱥ ᱫᱟ, ᱛᱤᱨᱮ ᱵᱤᱱ ᱥᱮᱴᱮᱨ ᱟᱠᱟᱱᱟ? ᱪᱮᱫ ᱪᱤᱠᱟᱹᱭᱮᱱᱟ ᱛᱟᱨᱟᱥ ᱵᱟᱹᱵᱩ? ᱪᱮᱫ ᱵᱟᱭ ᱪᱤᱠᱟᱹ ᱟᱠᱟᱱᱟ? ᱟᱢᱟᱜ ᱧᱩᱛᱩᱢ ᱜᱮ ᱵᱚᱫᱱᱟᱢ ᱪᱟᱵᱟ ᱠᱮᱜᱼᱟ᱾ ᱵᱚᱫᱱᱟᱢ ᱪᱮᱫ ᱦᱩᱭ ᱟᱠᱟᱱᱟ ᱞᱟᱹᱭᱟ ᱛᱚᱢ, ᱮᱱᱠᱷᱟᱱ ᱞᱮ ᱴᱷᱤᱠᱟᱹᱭᱟ᱾ ᱫᱤᱱ ᱜᱮ ᱟᱞᱮᱭᱟᱜ ᱵᱟᱲᱜᱮ ᱪᱟᱞᱟᱜᱼᱟᱭ᱾ ᱚᱠᱟ ᱦᱤᱞᱳᱜ ᱫᱚ ᱠᱟᱹᱨᱩᱞᱟᱭ ᱠᱩᱢᱵᱽᱲᱩᱭᱟ, ᱚᱠᱟ ᱦᱤᱞᱳᱜ ᱫᱚ ᱜᱷᱟᱸᱜᱽᱨᱟᱭ ᱠᱩᱢᱵᱽᱲᱩᱭᱟ, ᱚᱠᱟ ᱦᱤᱞᱳᱜ ᱫᱚ ᱞᱟᱹᱣᱮ ᱠᱩᱢᱵᱽᱲᱩᱭᱟ᱾ ᱤᱧ ᱢᱟᱛᱚ ᱟᱯᱮᱭᱟᱜ ᱞᱟᱹᱣ ᱢᱟ ᱵᱟᱹᱧ ᱠᱩᱢᱵᱽᱲᱩ ᱟᱠᱟᱜᱼᱟ᱾ ᱟᱯᱮᱭᱟᱜ ᱞᱟᱹᱣ ᱢᱟ ᱟᱹᱣᱨᱤ ᱯᱟᱠᱚᱲᱚᱜᱼᱟ᱾ ᱯᱟᱠᱚᱲ ᱞᱮᱱᱠᱷᱟᱱ ᱤᱧ ᱧᱮᱞᱟ᱾ ᱧᱮᱞ ᱠᱮᱫᱮᱭᱟᱢ ᱚᱠᱟ ᱞᱮᱠᱟᱭ ᱨᱚᱲᱮᱜᱼᱟ, ᱠᱩᱢᱵᱽᱲᱩ ᱠᱟᱱᱟᱭ ᱟᱨ ᱠᱚᱲᱟᱢ ᱯᱷᱩᱞᱟᱹᱣ ᱟᱛᱮ ᱮ ᱨᱚᱲᱮᱜᱼᱟ᱾ ᱚᱱᱟ ᱠᱚᱫᱚ ᱪᱷᱟᱰᱚ, ᱡᱟᱦᱟᱸᱭᱮᱱ ᱜᱮ, ᱦᱚᱞᱟ ᱪᱮᱫ ᱮ ᱪᱤᱠᱟᱹ ᱟᱠᱟᱫᱼᱟ ᱵᱟᱰᱟᱭᱟᱢ? ᱤᱧ ᱯᱩᱠᱷᱨᱤ ᱨᱮ ᱩᱢᱩᱜ ᱡᱚᱦᱚᱜ ᱤᱧᱟᱹᱜ ᱟᱱᱰᱟᱨ ᱯᱮᱱᱴ ᱮ ᱠᱩᱢᱵᱽᱲᱩ ᱠᱮᱜᱼᱟ᱾ ᱛᱮᱦᱮᱧ ᱱᱟᱹᱭᱦᱟᱹᱨᱤᱧ ᱥᱮᱱᱚᱜᱼᱟ, ᱪᱮᱫ ᱯᱮᱱᱴ ᱦᱚᱨᱚᱜ ᱛᱤᱧ ᱥᱮᱱᱚᱜᱼᱟ? ᱟᱨᱮ ᱛᱩ ᱚᱠᱟ ᱠᱮᱜᱼᱟᱢ ᱚᱱᱟ ᱟᱱᱰᱟᱨ ᱯᱮᱱᱴ? ᱚᱠᱟ ᱠᱮᱜᱼᱟᱢ? ᱚᱠᱟ ᱠᱮᱜᱼᱟᱢ? ᱫᱩ ᱟᱹᱜᱩᱭ ᱢᱮ᱾ ᱫᱩ ᱟᱹᱜᱩᱭ ᱢᱮᱧ ᱢᱮᱛᱟᱢ ᱠᱟᱱᱟ᱾ ᱟᱹᱜᱩᱭ ᱢᱮ ᱫᱩᱧ ᱢᱮᱛᱟᱢ ᱠᱟᱱᱟ᱾ ᱵᱟᱵᱟ, ᱟᱸᱡᱚᱢ ᱢᱮᱥᱮ᱾ ᱟᱹᱜᱩᱭ ᱢᱮᱧ ᱢᱮᱛᱟᱢ ᱠᱟᱱᱟ᱾ ᱵᱟᱵᱟ, ᱟᱸᱡᱚᱢ ᱢᱮᱥᱮ᱾ ᱪᱮᱫ ᱟᱸᱡᱚᱢ ᱢᱮ, ᱟᱸᱡᱚᱢ ᱢᱮ? ᱫᱩ ᱟᱹᱜᱩᱭ ᱢᱮ᱾ ᱵᱟᱵᱟ, ᱟᱸᱡᱚᱢ ᱢᱮᱥᱮ᱾ ᱟᱹᱜᱩᱭ ᱢᱮ ᱫᱩ᱾ ᱵᱟᱵᱟ, ᱟᱸᱡᱚᱢ ᱢᱮᱥᱮ᱾ ᱟᱹᱜᱩᱭ ᱢᱮᱧ ᱢᱮᱛᱟᱢ ᱠᱟᱱᱟ ᱯᱟᱨᱟ᱾ ᱚᱱᱟ ᱢᱟ ᱟᱢᱮᱢ ᱦᱚᱨᱚᱜ ᱟᱠᱟᱫ᱾ ᱦᱮᱸ? ᱟᱢᱮᱢ ᱦᱚᱨᱚᱜ ᱟᱠᱟᱫ᱾ ᱱᱩᱭ ᱫᱚ ᱮᱸᱜᱟᱛᱮ ᱤᱧ ᱫᱚᱭ ᱵᱩᱰᱟᱹᱣ ᱠᱤᱫᱤᱧᱟ᱾ ᱮ ᱵᱟ, ᱤᱧ ᱢᱟᱧ ᱢᱮᱛᱟᱢ ᱠᱟᱱ ᱜᱮ, ᱤᱧᱟᱹᱜ ᱠᱟᱛᱷᱟ ᱟᱸᱡᱚᱢ ᱢᱮᱥᱮ, ᱤᱧᱟᱹᱜ ᱠᱟᱛᱷᱟ ᱟᱸᱡᱚᱢ ᱢᱮᱥᱮ, ᱟᱢ ᱢᱟ ᱤᱧᱟᱹᱜ ᱠᱟᱛᱷᱟ ᱵᱟᱢ ᱟᱸᱡᱚᱢ ᱮᱫᱟ᱾ ᱤᱧᱟᱹᱜ ᱵᱷᱟᱹᱵᱤ ᱠᱟᱛᱮ ᱜᱤᱧ ᱦᱚᱨᱚᱜ ᱞᱮᱜᱼᱟ, ᱚᱠᱚᱭ ᱵᱟᱲᱟᱭᱟ ᱱᱟᱣᱟ ᱫᱷᱟᱨᱟᱧ ᱧᱮᱞ ᱠᱮᱜᱼᱟ, ᱤᱧ ᱫᱩᱧ ᱦᱚᱨᱚᱜ ᱱᱟᱯᱚᱲ ᱟᱠᱟᱜᱼᱟ᱾ ᱦᱮᱸ᱾ ᱦᱚᱯᱚᱱ ᱫᱚᱭ ᱠᱩᱢᱵᱽᱲᱩᱭᱟ, ᱟᱡ ᱵᱟᱵᱟ ᱫᱚᱭ ᱦᱚᱨᱚᱜᱟ᱾ ᱟᱹᱰᱤ ᱪᱮᱦᱨᱟ ᱵᱤᱱ ᱠᱟᱹᱢᱤ ᱠᱟᱱ ᱫᱚ᱾ ᱮ ᱛᱟᱨᱟᱥ ᱵᱟᱹᱵᱩ, ᱡᱟᱦᱟᱸ ᱜᱮ ᱦᱩᱭ ᱜᱚᱫ ᱟᱠᱟᱱ, ᱚᱱᱟ ᱠᱚᱫᱚ ᱦᱤᱲᱤᱧ ᱠᱟᱜ ᱢᱮ᱾ ᱢᱟᱥᱮ ᱞᱟᱹᱭ ᱢᱮ, ᱱᱤᱛᱚᱝ ᱫᱚ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ? ᱛᱮᱦᱮᱧ ᱤᱧ ᱱᱟᱹᱭᱦᱟᱹᱨ ᱛᱤᱧ ᱥᱮᱱᱚᱜᱼᱟ᱾ ᱪᱮᱫ ᱯᱮᱱᱴ ᱦᱚᱨᱚᱜ ᱛᱤᱧ ᱥᱮᱱᱚᱜᱼᱟ? 33 ᱴᱟᱠᱟ 50 ᱯᱚᱭᱥᱟ ᱛᱤᱧ ᱠᱤᱨᱤᱧ ᱞᱟᱜᱼᱟ ᱯᱟᱨᱚᱢᱮᱱ ᱦᱟᱴ᱾ ᱨᱚᱝ ᱦᱚᱸ ᱨᱚᱝ ᱟᱹᱣᱨᱤ ᱪᱟᱞᱟᱜᱼᱟ᱾ ᱱᱩᱭ ᱚᱱᱟ ᱠᱩᱢᱵᱽᱲᱩ ᱟᱛᱮ ᱟᱹᱜᱩ᱾ ᱟᱢ ᱤᱫᱤ ᱠᱟᱛᱮ ᱜᱮ ᱤᱧ ᱫᱩᱧ ᱵᱚᱫᱱᱟᱢᱚᱜ ᱠᱟᱱᱟ᱾ ᱟᱢ ᱛᱷᱚᱲᱟ ᱵᱚᱫᱢᱟᱥ, ᱛᱮᱦᱮᱧ ᱫᱚ ᱵᱟᱹᱧ ᱢᱮᱭᱟ ᱮᱸᱜᱟᱛᱮ᱾ ᱛᱮ ᱠᱩᱢᱵᱽᱲᱩᱭᱟ ᱮᱸᱜᱟᱛᱮ᱾ ᱛᱟᱨᱟᱥ ᱵᱟᱹᱵᱩ, ᱪᱷᱟᱰᱚ, ᱚᱱᱟ ᱠᱚᱫᱚ ᱦᱤᱲᱤᱧ ᱠᱟᱜ ᱢᱮ᱾ ᱟᱨ ᱟᱞᱚᱢ ᱞᱟᱹᱭ ᱵᱟᱲᱟᱭᱟ ᱚᱠᱚᱭ ᱴᱷᱮᱱ ᱦᱚᱸ, ᱦᱳᱭ᱾ ᱯᱮᱱᱴ ᱢᱟᱧ ᱦᱚᱨᱚᱜ ᱩᱛᱟᱹᱨ ᱟᱠᱟᱫ, ᱱᱚᱣᱟ ᱫᱚᱛᱚ ᱛᱮᱞᱟᱝ ᱵᱚᱫᱚᱞᱟ ᱛᱮᱦᱮᱧ᱾ ᱱᱚᱣᱟ ᱫᱚᱛᱚ ᱛᱮᱞᱟᱝ ᱤᱫᱤ ᱢᱮ, ᱟᱨ ᱢᱤᱫ ᱫᱤᱱ ᱱᱟᱦᱟᱜ ᱚᱱᱟ ᱯᱮᱱᱴ ᱫᱩᱧ ᱠᱤᱨᱤᱧ ᱦᱟᱞᱟ ᱟᱢᱟ, ᱦᱳᱭ ᱪᱮ? ᱱᱮ, ᱚᱠᱚᱭ ᱴᱷᱮᱱ ᱦᱚᱸ ᱟᱞᱚᱢ ᱞᱟᱹᱭ ᱵᱟᱲᱟᱭᱟ, ᱦᱳᱭ᱾ ᱦᱳᱭ ᱪᱮ? ᱱᱮ᱾ ᱟᱞᱚᱢ ᱞᱟᱹᱭ ᱵᱟᱲᱟᱭᱟ ᱚᱠᱚᱭ ᱴᱷᱮᱱ ᱦᱚᱸ, ᱦᱳᱭ᱾ ᱱᱚᱝᱠᱟᱱ ᱠᱟᱛᱷᱟ ᱠᱚᱫᱚ ᱵᱟᱝᱠᱷᱟᱱ ᱟᱹᱰᱤ ᱞᱟᱡᱟᱣ ᱯᱟᱲᱟ ᱠᱟᱛᱷᱟ᱾ ᱱᱩᱭ ᱥᱟᱞᱟ ᱨᱟᱹᱛᱩ ᱤᱫᱤ ᱠᱟᱛᱮ ᱤᱧ ᱫᱚᱧ ᱱᱚᱝᱠᱟᱜ ᱠᱟᱱᱟ ᱮᱸᱜᱟᱛᱮ᱾ ᱵᱚᱫᱢᱟᱥ ᱠᱟᱹᱦᱤ ᱠᱟᱱ, ᱯᱮᱱᱴ ᱮ ᱠᱩᱢᱵᱽᱲᱩᱭᱮᱜᱼᱟ, ᱵᱷᱩᱸᱰᱤ ᱠᱩᱢᱵᱽᱲᱩᱭᱮᱜᱼᱟ, ᱪᱮᱫ ᱮ ᱠᱩᱢᱵᱽᱲᱩᱭᱮᱜᱼᱟ ᱮᱸᱜᱟᱛᱮ᱾ ᱟᱢᱤᱡ ᱜᱤᱫᱽᱨᱟᱹ ᱵᱮᱥ ᱴᱷᱤᱠ ᱥᱟᱢᱵᱲᱟᱣ ᱠᱟᱛᱮ ᱫᱚᱦᱚᱭ ᱢᱮ᱾ ᱴᱷᱤᱠ ᱜᱮᱭᱟ ᱛᱟᱨᱟᱥ ᱵᱟᱹᱵᱩ, ᱜᱤᱫᱽᱨᱟᱹ ᱥᱟᱢᱵᱲᱟᱣ ᱠᱟᱛᱮᱧ ᱫᱚᱦᱚᱭᱟ᱾ ᱫᱩ ᱪᱟᱞᱟᱜ ᱢᱮ᱾ ᱡᱚᱦᱟᱨ ᱜᱮ ᱛᱟᱨᱟᱥ ᱫᱟᱫᱩ, ᱱᱟᱯᱟᱭ ᱛᱮᱜᱮ ᱪᱟᱞᱟᱜ ᱢᱮ᱾ ᱦᱚᱸ, ᱱᱟᱯᱟᱭ ᱛᱮᱜᱮ ᱪᱟᱞᱟᱜ ᱢᱮ᱾ ᱪᱮᱫ ᱤᱧ ᱪᱤᱠᱟᱹᱭᱟ, ᱟᱹᱰᱤ ᱞᱟᱡᱟᱣ ᱯᱟᱲᱟ ᱠᱟᱛᱷᱟ, ᱦᱮᱸ? ᱦᱟᱱᱮ ᱜᱷᱟᱸᱜᱽᱨᱟᱢ ᱠᱩᱢᱵᱽᱲᱩᱭᱮᱜᱼᱟ, ᱵᱷᱩᱸᱰᱤᱢ ᱠᱩᱢᱵᱽᱲᱩ ᱠᱮᱜᱼᱟ, ᱚᱱᱟ ᱴᱷᱤᱠ ᱜᱮᱭᱟ᱾ ᱦᱟᱱᱮ ᱟᱱᱰᱟᱨ ᱯᱮᱱᱴ ᱠᱚᱢ ᱠᱩᱢᱵᱽᱲᱩ ᱠᱟᱱᱟ᱾ ᱪᱷᱤ, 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 ᱪᱷᱤ᱾ ᱱᱚᱝᱠᱟ ᱨᱮᱢᱟ ᱟᱢ ᱢᱟ ᱦᱟᱱᱠᱩ ᱠᱩᱲᱤ ᱠᱚᱣᱟᱜ ᱥᱟᱭᱟ ᱡᱟᱹᱠᱤᱴ ᱮᱢ ᱧᱟᱢ ᱠᱷᱟᱱ ᱚᱱᱟ ᱦᱚᱸᱢ ᱠᱩᱢᱵᱽᱲᱩᱭᱟ᱾ ᱟᱫᱚ ᱵᱟᱝ ᱫᱚᱨᱠᱟᱨᱚᱜ ᱠᱟᱱᱟ᱾ ᱫᱚᱨᱠᱟᱨᱚᱜ ᱠᱟᱱᱟ᱾ ᱦᱳᱭ ᱫᱩ, ᱟᱹᱜᱩᱣᱟᱹᱧ ᱢᱮ, ᱤᱧ ᱦᱚᱸ ᱦᱚᱨᱚᱜ ᱠᱟᱛᱮ ᱠᱩᱲᱤ ᱥᱟᱞᱟᱜ ᱤᱧ ᱡᱚᱴᱟᱜᱼᱟ᱾ ᱵᱚᱫᱢᱟᱥ ᱠᱟᱹᱦᱤ ᱠᱟᱱ ᱜᱮ᱾ ᱞᱟᱡᱟᱣ ᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱞᱟᱡᱟᱣ ᱫᱚ ᱵᱟᱭ ᱵᱩᱡᱷᱟᱹᱣ ᱫᱟᱲᱮᱭᱟᱜ ᱠᱟᱱᱟ ᱮᱸᱜᱟᱛᱮ᱾ ᱪᱷᱤ, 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 ᱪᱷᱤ᱾ ᱠᱚᱢ ᱞᱟᱡᱟᱣ ᱯᱟᱲᱟ ᱪᱮ ᱮᱸᱜᱟᱛᱮ᱾ ᱦᱮᱭ, ᱚᱠᱟᱛᱮᱢ ᱪᱟᱞᱟᱜ ᱠᱟᱱᱟ? ᱮᱭ, ᱦᱤᱡᱩᱜ ᱢᱮᱥᱮ ᱫᱮᱞᱟ᱾ ᱛᱤᱸᱜᱩᱱ ᱢᱮ ᱱᱚᱰᱮ᱾ ᱚᱠᱟᱛᱮ ᱚᱱᱛᱮ ᱫᱚᱢ ᱪᱟᱞᱟᱜ ᱠᱟᱱ ᱛᱟᱦᱮᱸᱫ? ᱵᱟᱵᱟ, ᱡᱟᱹᱯᱤᱫ ᱥᱟᱱᱟᱧ ᱠᱟᱱᱟ᱾ ᱡᱟᱹᱯᱤᱫ ᱥᱟᱱᱟᱭᱮᱫ ᱢᱮᱭᱟ? ᱱᱤᱛᱚᱝ ᱫᱤᱱ ᱵᱮᱲᱟ ᱡᱟᱹᱯᱤᱫ ᱥᱟᱱᱟᱭᱮᱫ ᱢᱮᱭᱟ? ᱟᱪᱪᱷᱟ, ᱢᱟᱥᱮ ᱞᱟᱹᱭ ᱢᱮ, ᱪᱮᱫ ᱠᱷᱟᱹᱛᱤᱨ ᱥᱠᱩᱞ ᱵᱟᱢ ᱪᱟᱞᱟᱣᱟ? ᱪᱮᱫ ᱠᱷᱟᱹᱛᱤᱨ ᱥᱠᱩᱞ ᱵᱟᱢ ᱪᱟᱞᱟᱣᱟ ᱛᱮᱦᱮᱧ ᱫᱚ? ᱮ ᱵᱟ, ᱥᱠᱩᱞ ᱫᱚ ᱪᱷᱩᱴᱤ ᱜᱮᱭᱟ᱾ ᱪᱷᱩᱴᱤ ᱜᱮᱭᱟ? ᱛᱮᱦᱮᱧ ᱢᱟ ᱨᱚᱵᱤᱵᱟᱨ ᱢᱟ ᱛᱚ ᱵᱟᱝᱟ᱾ ᱮᱭ, ᱮᱲᱮᱧ ᱠᱟᱱᱟᱢ ᱪᱮᱫ ᱠᱷᱟᱹᱛᱤᱨ? ᱥᱟᱹᱨᱤ ᱥᱟᱹᱨᱤ ᱞᱟᱹᱭ ᱢᱮ, ᱪᱮᱫ ᱠᱷᱟᱹᱛᱤᱨ ᱥᱠᱩᱞ ᱵᱟᱢ ᱪᱟᱞᱟᱣ ᱟᱠᱟᱱᱟ? ᱮ ᱵᱟ, ᱟᱹᱞᱤᱧ ᱢᱟᱥᱴᱚᱨ ᱮ ᱜᱚᱡ ᱮᱱᱟ᱾ ᱢᱟᱥᱴᱚᱨ ᱮ ᱜᱚᱡ ᱮᱱᱟ? ᱪᱮᱫ ᱞᱮᱠᱟᱛᱮ ᱜᱚᱡ ᱮᱱᱟ? ᱮ ᱵᱟ, ᱠᱤᱰᱱᱤ ᱛᱟᱭ ᱠᱷᱟᱨᱟᱯ ᱞᱮᱱ ᱛᱟᱦᱮᱸᱫ, ᱵᱚᱞᱮᱨᱳ ᱛᱮ ᱴᱷᱚᱠᱚᱨ ᱮᱱᱟᱭ᱾ ᱪᱮᱫ? ᱠᱤᱰᱱᱤ ᱛᱟᱭ ᱠᱷᱟᱨᱟᱯ ᱞᱮᱱ ᱛᱟᱦᱮᱸᱫ, ᱵᱚᱞᱮᱨᱳ ᱛᱮ ᱴᱷᱚᱠᱚᱨ ᱮᱱᱟᱭ? ᱦᱳᱭ ᱵᱟ᱾ ᱢᱟᱥᱴᱚᱨ ᱫᱚ ᱛᱟᱯᱮ ᱵᱚᱞᱮᱨᱳ ᱴᱷᱚᱠᱚᱨ ᱛᱮ ᱜᱚᱡ ᱮᱱᱟᱭ ᱪᱮ ᱠᱤᱰᱱᱤ ᱠᱷᱟᱨᱟᱯ ᱜᱮᱛᱮ ᱜᱚᱡ ᱮᱱᱟᱭ? ᱮ ᱵᱟ, ᱠᱟᱛᱷᱟ ᱪᱮᱫ ᱪᱮ, ᱵᱚᱞᱮᱨᱳ ᱛᱮᱠᱚ ᱴᱷᱚᱠᱚᱨ ᱜᱚᱡ ᱠᱮᱫᱮᱭᱟ, ᱮᱠᱮᱱ ᱠᱤᱰᱱᱤ ᱛᱟᱭ ᱠᱷᱟᱨᱟᱯ ᱞᱮᱱ ᱛᱟᱦᱮᱸᱫ᱾ ᱚᱦᱚ, ᱚᱱᱠᱟ ᱠᱟᱛᱷᱟ ᱵᱟᱝ? ᱮ ᱵᱟ, ᱟᱹᱰᱤ ᱱᱟᱯᱟᱭ ᱢᱟᱥᱴᱚᱨ ᱮ ᱛᱟᱦᱮᱸ ᱠᱟᱱ ᱛᱟᱦᱮᱸᱫ᱾ ABCD ᱡᱮᱛᱮ ᱞᱟᱹᱭ ᱟᱞᱮ ᱛᱟᱦᱮᱸᱫ, ᱜᱚᱡ ᱜᱤᱰᱤᱭᱮᱱᱟᱭ᱾ ᱪᱮᱫ? ᱢᱟᱥᱴᱚᱨ ᱛᱟᱯᱮ ᱜᱚᱡ ᱮᱱᱟᱭ? ᱦᱳᱭ᱾ ᱚᱦᱚ, ᱚᱱᱟ ᱠᱷᱟᱹᱛᱤᱨ ᱥᱠᱩᱞ ᱫᱚ ᱵᱟᱢ ᱪᱟᱞᱟᱜ ᱠᱟᱱᱟ ᱵᱟᱝ? ᱦᱳᱭ᱾ ᱭᱟ, ᱛᱚᱵᱮ ᱱᱩᱭ ᱫᱚᱭᱟ ᱚᱠᱚᱭ ᱠᱟᱱᱟᱭ? ᱮ ᱵᱟ, ᱱᱩᱭ ᱫᱚ ᱵᱷᱩᱛ ᱠᱟᱱᱟ, ᱱᱩᱭ ᱫᱚ ᱵᱷᱩᱛ ᱠᱟᱱᱟ᱾ ᱱᱩᱭ ᱫᱚ ᱵᱷᱩᱛ ᱠᱟᱱᱟᱭ? ᱱᱩᱭ ᱫᱚ ᱵᱷᱩᱛ ᱠᱟᱱᱟ᱾ ᱭᱟ, ᱵᱚᱫᱢᱟᱥ, ᱵᱷᱩᱛ ᱠᱟᱱᱟᱭ ᱵᱟᱝ? ᱵᱷᱩᱛ ᱠᱟᱱᱟᱭ ᱵᱟᱝ? ᱱᱩᱭ ᱥᱟᱨ ᱞᱮᱠᱟ ᱵᱟᱢ ᱧᱮᱞᱮ ᱠᱟᱱᱟ? ᱮ ᱵᱟ, ᱠᱩᱠᱢᱩ ᱛᱮ ᱜᱚᱡ ᱞᱮᱱ ᱛᱟᱦᱮᱸᱫ ᱮ᱾ ᱠᱩᱠᱢᱩ ᱛᱮ ᱜᱚᱡ ᱞᱮᱱᱟᱭ? ᱦᱮᱸ? ᱡᱚᱦᱟᱨ ᱢᱮ ᱥᱟᱨ᱾ ᱡᱚᱦᱟᱨ᱾ ᱟᱫᱚ ᱱᱚᱰᱮ ᱵᱤᱱ ᱦᱮᱡ ᱟᱠᱟᱱ ᱫᱚ ᱪᱮᱫ ᱠᱷᱟᱹᱛᱤᱨ ᱵᱤᱱ ᱦᱮᱡ ᱟᱠᱟᱱᱟ? ᱱᱚᱜᱼᱚᱭ ᱟᱹᱵᱤᱱᱤᱡ ᱜᱤᱫᱽᱨᱟᱹᱣᱟᱜ ᱨᱤᱯᱳᱨᱴ ᱠᱟᱨᱰ᱾ ᱟᱪᱪᱷᱟ, ᱱᱚᱣᱟ ᱫᱚ ᱨᱟᱹᱛᱩᱣᱟᱜ ᱢᱟᱨᱠᱥᱤᱴ ᱠᱟᱱᱟ ᱛᱚᱵᱮ ᱵᱟᱝ? ᱦᱳᱭ᱾ ᱳᱦᱳ, ᱜᱚᱬᱤᱛᱚ ᱨᱮ 5, ᱵᱤᱜᱽᱜᱟᱱ ᱨᱮ 7, ᱤᱝᱞᱤᱥ ᱨᱮ 9, ᱰᱨᱚᱭᱤᱝ ᱨᱮ 12, ᱴᱳᱴᱟᱞ 33᱾ ᱮ ᱵᱟ, ᱴᱳᱴᱟᱞ ᱨᱮ ᱡᱮᱛᱮ ᱠᱷᱚᱱ ᱰᱷᱮᱨᱤᱧ ᱫᱚᱦᱚ ᱟᱠᱟᱫᱟ᱾ ᱦᱚᱸ, ᱴᱳᱴᱟᱞ ᱨᱮ ᱡᱚᱛᱚ ᱠᱷᱚᱱ, ᱴᱳᱴᱟᱞ ᱫᱚ ᱢᱤᱫᱴᱤᱡ ᱵᱤᱥᱚᱭ ᱠᱟᱱᱟ ᱵᱟᱝ? ᱟᱡᱟᱜ ᱦᱚᱸ ᱵᱟᱭ ᱵᱩᱡᱷᱟᱹᱣᱮᱫᱼᱟ ᱮᱸᱜᱟᱛᱮ, ᱤᱱᱟᱹᱜ ᱤᱱᱟᱹᱜ ᱮ ᱫᱚᱦᱚ ᱟᱠᱟᱫᱼᱟ᱾ 10 ᱫᱤᱱ ᱦᱩᱭᱱᱟ, ᱟᱹᱵᱤᱱᱤᱡ ᱜᱤᱫᱽᱨᱟᱹ ᱥᱠᱩᱞ ᱜᱮ ᱵᱟᱭ ᱪᱟᱞᱟᱣ ᱟᱠᱟᱱᱟ᱾ ᱱᱚᱢᱵᱚᱨ ᱚᱠᱟ ᱞᱮᱠᱟ ᱛᱟᱭ ᱦᱤᱡᱩᱜᱼᱟ? ᱤᱧ ᱢᱟᱛᱚ ᱫᱤᱱ ᱜᱮ ᱥᱠᱩᱞ ᱢᱟᱧ ᱪᱟᱞᱟᱣ ᱟᱠᱟᱱᱟ, ᱢᱤᱫ ᱫᱤᱱ ᱦᱚᱸ ᱵᱟᱹᱧ ᱟᱲᱟᱜ ᱟᱠᱟᱫᱼᱟ᱾ ᱥᱟᱨ, ᱜᱤᱫᱽᱨᱟᱹ ᱢᱟᱭ ᱢᱮᱱᱮᱫᱼᱟ ᱫᱤᱱ ᱜᱮ ᱥᱠᱩᱞᱮ ᱪᱟᱞᱟᱜ ᱠᱟᱱᱟ, ᱟᱨ ᱟᱹᱵᱤᱱ ᱠᱷᱟᱱ ᱵᱤᱱ ᱢᱮᱱᱮᱫᱼᱟ 10 ᱫᱤᱱ ᱦᱩᱭᱱᱟ ᱵᱟᱭ ᱪᱟᱞᱟᱣ ᱟᱠᱟᱱᱟ ᱥᱠᱩᱞ᱾ ᱞᱟᱜᱟᱛᱟᱨ 10 ᱫᱤᱱ ᱦᱩᱭᱱᱟ ᱥᱠᱩᱞ ᱜᱮ ᱵᱟᱭ ᱪᱟᱞᱟᱣ ᱟᱠᱟᱱᱟ᱾ ᱮᱛᱮ ᱟᱡ, ᱥᱟᱨ ᱪᱮᱫ ᱮ ᱢᱮᱱᱮᱫᱼᱟ? 10 ᱫᱤᱱ ᱦᱩᱭᱱᱟ ᱟᱢ ᱥᱠᱩᱞ ᱜᱮ ᱵᱟᱢ ᱪᱟᱞᱟᱣ ᱟᱠᱟᱱᱟ, ᱠᱞᱟᱥ ᱜᱮ ᱵᱟᱢ ᱥᱮᱴᱮᱨ ᱟᱠᱟᱱᱟ, ᱠᱟᱛᱷᱟ ᱪᱮᱫ? ᱮ ᱵᱟ, ᱥᱠᱩᱞ ᱫᱚᱧ ᱪᱟᱞᱟᱜ ᱠᱟᱱᱟ, ᱚᱱᱟ ᱵᱟᱲᱮ ᱫᱟᱨᱮ ᱯᱟᱹᱪᱷᱞᱟᱹ ᱨᱮᱞᱮ ᱮᱱᱮᱡ ᱡᱚᱝ ᱠᱟᱱᱟ᱾ ᱵᱟᱲᱮ ᱫᱟᱨᱮ ᱯᱟᱹᱪᱷᱞᱟᱹ ᱨᱮ, ᱚᱱᱟ ᱥᱠᱩᱞ ᱯᱟᱹᱪᱷᱞᱟᱹ ᱨᱮᱭᱟ? ᱦᱳᱭ᱾ ᱦᱮᱸ, ᱱᱚᱜᱼᱚ ᱱᱚᱝᱠᱟᱢ ᱠᱟᱹᱢᱤ ᱠᱟᱱᱟ ᱵᱟᱝ? ᱢᱟᱥᱴᱚᱨ ᱜᱚᱢᱠᱮ, ᱛᱮᱦᱮᱧ ᱱᱩᱭ ᱠᱩᱞᱤᱭᱮ ᱢᱮ ᱯᱨᱚᱥᱱᱚ ᱤᱧ ᱥᱟᱢᱟᱝ ᱨᱮ, ᱟᱨ ᱡᱩᱫᱤ ᱵᱟᱭ ᱜᱟᱱ ᱟᱠᱟᱫᱼᱟ, ᱮᱱᱠᱷᱟᱱᱤᱧ ᱮᱢᱟᱭ ᱠᱟᱱᱟ ᱱᱟᱦᱟᱜ᱾ ᱦᱟᱯᱮ ᱤᱧ ᱦᱟᱯᱟᱧ ᱟᱹᱜᱩ ᱞᱮᱜᱮ᱾ ᱟᱞᱚᱢ ᱜᱟᱱᱟ, ᱪᱮᱫ ᱞᱮᱠᱟᱢ ᱚᱞᱚᱜ ᱠᱟᱱᱟᱧ ᱧᱮᱞᱮᱫ ᱢᱮᱭᱟ᱾ ᱢᱟ, ᱠᱩᱞᱤᱭᱮ ᱵᱤᱱ᱾ ᱡᱩᱫᱤ ᱵᱟᱭ ᱜᱟᱱ ᱟᱠᱟᱫᱼᱟ, ᱮᱱᱠᱷᱟᱱ ᱦᱟᱸᱜ ᱤᱧ ᱮᱢᱟᱭ ᱠᱟᱱᱟ᱾ ᱟᱪᱪᱷᱟ ᱵᱟᱹᱵᱩ, ᱢᱟᱥᱮ ᱞᱟᱹᱭ ᱢᱮ, ᱥᱤᱠᱠᱷᱤᱛ ᱦᱚᱲ ᱟᱨ ᱢᱩᱨᱩᱠᱷ ᱦᱚᱲ ᱵᱷᱤᱛᱟᱹᱨ ᱨᱮ ᱛᱚᱯᱷᱟᱛ ᱪᱮᱫ? ᱱᱚᱣᱟ ᱢᱟ ᱥᱟᱨ ᱟᱹᱰᱤ ᱟᱞᱜᱟ ᱜᱮᱭᱟ᱾ ᱢᱩᱨᱩᱠᱷ ᱦᱚᱲ ᱫᱚ ᱰᱟᱹᱝᱨᱤ ᱠᱚ ᱜᱩᱯᱤᱭᱟ ᱟᱨ ᱥᱤᱠᱠᱷᱤᱛ ᱦᱚᱲ ᱫᱚ ᱥᱮᱛᱟ ᱠᱚ ᱜᱩᱯᱤᱭᱟ᱾ ᱪᱮᱫ ᱮᱢ ᱢᱮᱱ ᱠᱮᱭᱟ? ᱢᱩᱨᱩᱠᱷ ᱦᱚᱲ ᱫᱚ ᱰᱟᱹᱝᱨᱤ ᱠᱚ ᱜᱩᱯᱤᱭᱟ ᱟᱨ ᱥᱤᱠᱠᱷᱤᱛ ᱦᱚᱲ ᱫᱚ ᱥᱮᱛᱟ ᱠᱚ ᱜᱩᱯᱤᱭᱟ? ᱟᱨ ᱵᱟᱝᱠᱷᱟᱱ ᱫᱚ ᱥᱤᱠᱠᱷᱤᱛ ᱦᱚᱲ ᱢᱟᱠᱚ ᱪᱟᱹᱠᱨᱤᱭᱟ, ᱚᱲᱟᱜ ᱨᱮ ᱢᱤᱢᱤᱫᱴᱟᱝ ᱥᱮᱛᱟ ᱠᱚ ᱫᱚᱦᱚ ᱠᱟᱠᱚᱣᱟ, ᱩᱱᱠᱩ ᱜᱮ ᱥᱮᱛᱟ ᱮᱱᱠᱷᱟᱱ ᱠᱚ ᱜᱩᱯᱤ ᱵᱟᱲᱟ ᱠᱚᱣᱟ᱾ ᱮ ᱵᱷᱟᱹᱭ, ᱥᱮᱛᱟ ᱜᱮᱥᱮ ᱠᱚ ᱜᱩᱯᱤᱭᱟ, ᱪᱟᱹᱠᱨᱤ ᱨᱮᱦᱚᱸ ᱛᱚᱠᱚ ᱪᱟᱹᱠᱨᱤ ᱠᱟᱱᱟ᱾ ᱪᱟᱹᱠᱨᱤ ᱠᱟᱱᱟ ᱪᱮ ᱠᱚ ᱵᱟᱝᱟ? ᱦᱳᱭ᱾ ᱢᱟᱥᱮ ᱵᱟᱹᱵᱩ, ᱞᱟᱹᱭ ᱢᱮ, ᱰᱨᱟᱭᱵᱷᱟᱨ ᱟᱨ ᱠᱚᱱᱰᱟᱠᱴᱚᱨ ᱵᱷᱤᱛᱟᱹᱨ ᱨᱮ ᱛᱚᱯᱷᱟᱛ ᱪᱮᱫ? ᱦᱚᱸ, ᱢᱟ ᱞᱟᱹᱭ ᱢᱮ, ᱪᱮᱫ ᱛᱚᱯᱷᱟᱛ? ᱠᱚᱱᱰᱟᱠᱴᱚᱨ ᱡᱩᱫᱤ ᱡᱟᱹᱯᱤᱫ ᱞᱮᱠᱷᱟᱱ ᱦᱚᱲ ᱠᱚᱣᱟᱜ ᱴᱤᱠᱤᱴ ᱵᱟᱭ ᱠᱚᱴᱟᱣ ᱫᱟᱲᱮᱭᱟᱜᱼᱟ, ᱟᱨ ᱰᱨᱟᱭᱵᱷᱟᱨ ᱡᱩᱫᱤ ᱡᱟᱹᱯᱤᱫ ᱞᱮᱠᱷᱟᱱ ᱡᱮᱛᱮ ᱦᱚᱲᱟᱜ ᱴᱤᱠᱤᱴ ᱠᱚᱴᱟᱣᱜᱼᱟ᱾ ᱟᱪᱪᱷᱟ ᱵᱟᱹᱵᱩ, ᱢᱟᱥᱮ ᱞᱟᱹᱭ ᱢᱮ, ᱢᱚᱦᱟᱵᱷᱟᱨᱚᱛ ᱞᱟᱹᱲᱦᱟᱹᱭ ᱪᱮᱫ ᱠᱷᱟᱹᱛᱤᱨ ᱦᱩᱭ ᱞᱮᱱᱟ? ᱢᱟ, ᱞᱟᱹᱭ ᱢᱮ, ᱪᱮᱫ ᱠᱷᱟᱹᱛᱤᱨ ᱦᱩᱭ ᱞᱮᱱᱟ? ᱩᱱ ᱡᱚᱦᱚᱜ ᱯᱩᱞᱤᱥ ᱵᱟᱠᱚ ᱛᱟᱦᱮᱸ ᱠᱟᱱ ᱠᱷᱟᱹᱛᱤᱨ ᱢᱚᱦᱟᱵᱷᱟᱨᱚᱛ ᱞᱟᱹᱲᱦᱟᱹᱭ ᱫᱚ ᱦᱩᱭ ᱞᱮᱱᱟ᱾ ᱡᱩᱫᱤ ᱦᱩᱱᱟᱹᱝ ᱯᱩᱞᱤᱥ ᱠᱚ ᱛᱟᱦᱮᱸ ᱠᱚᱜ ᱠᱷᱟᱱ ᱡᱮᱛᱮ ᱡᱮᱞ ᱨᱮ ᱥᱟᱢᱵᱟᱣ ᱠᱟᱜ ᱠᱚᱣᱟᱭ᱾ ᱦᱮᱸ, ᱴᱷᱤᱠ ᱜᱮ ᱢᱮᱱ ᱟᱠᱟᱫ, ᱮᱠᱫᱚᱢ ᱴᱷᱤᱠ᱾ ᱟᱹᱵᱤᱱᱤᱡ ᱜᱤᱫᱽᱨᱟᱹ ᱫᱚ ᱤᱧ ᱫᱚ ᱵᱟᱹᱧ ᱥᱟᱢᱵᱲᱟᱣ ᱫᱟᱲᱮᱭᱟᱜᱼᱟ, ᱟᱹᱵᱤᱱ ᱜᱮ ᱥᱟᱢᱵᱲᱟᱣ ᱵᱤᱱ᱾ ᱢᱟ, ᱤᱧ ᱫᱩᱧ ᱪᱟᱞᱟᱜ ᱠᱟᱱᱟ᱾